ᱟᱵᱚ ᱛᱮᱦᱮᱧ ᱯᱟᱲᱦᱟᱣ ᱵᱚᱨᱚᱱᱚ ᱥᱟᱛᱟᱢ ᱦᱩᱭᱩᱜ ᱠᱟᱱᱟ ᱥᱟᱸᱜᱟᱲ ᱟᱨ ᱥᱟᱹᱜᱟᱹᱭ ᱜᱟᱹᱱᱟᱹᱴ᱾ ᱥᱟᱛᱟᱢ ᱫᱚ ᱦᱩᱭᱩᱜ ᱠᱟᱱ ᱛᱟᱵᱚᱱᱟ ᱥᱟᱸᱜᱟᱲ ᱟᱨ ᱥᱟᱹᱜᱟᱹᱭ ᱜᱟᱹᱱᱟᱹᱴ᱾ ᱛᱚᱵᱮ ᱵᱟᱹᱨᱭᱟᱹᱲ ᱥᱟᱱᱛᱟᱲᱤ ᱮᱰᱩᱠᱮᱥᱚᱱ ᱨᱮ ᱢᱮᱱᱫᱚ BSE ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱵᱟᱹᱨᱭᱟᱹᱲ ᱦᱟᱸᱥᱫᱟ᱾ ᱤᱧ ᱛᱮᱦᱮᱧ ᱤᱧ ᱯᱟᱲᱦᱟᱣ ᱟᱸᱡᱚᱢ ᱟᱯᱮ ᱠᱟᱱᱟ ᱥᱟᱸᱜᱟᱲ ᱟᱨ ᱥᱟᱹᱜᱟᱹᱭ ᱜᱟᱹᱱᱟᱹᱴ᱾ ᱛᱚᱵᱮ ᱡᱟᱦᱟᱸᱭ ᱠᱚ ᱤᱧᱟᱹᱜ ᱪᱮᱱᱮᱞ ᱯᱮ ᱠᱩᱥᱤᱭᱟᱜ ᱠᱟᱱᱟ, ᱩᱱᱠᱩ ᱫᱚ ᱟᱹᱰᱤ ᱞᱚᱜᱚᱱ ᱛᱮ ᱥᱟᱵᱥᱠᱨᱟᱭᱤᱵ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱟᱨ ᱵᱮᱞ ᱜᱷᱟᱱᱴᱤ ᱦᱚᱸ ᱚᱛᱟᱭ ᱛᱟᱵᱚᱱ ᱯᱮ᱾ ᱤᱱᱟᱹ ᱠᱷᱟᱱ ᱡᱚᱛᱚ ᱠᱷᱚᱱ ᱢᱟᱲᱟᱝ ᱨᱮ ᱤᱧᱟᱹᱜ ᱱᱮᱥᱮᱥᱟᱨᱤ ᱵᱷᱤᱰᱤᱭᱳ ᱯᱮ ᱧᱮᱞ ᱫᱟᱲᱮᱭᱟᱜᱼᱟ᱾ ᱟᱫᱚ ᱵᱟᱝ ᱵᱤᱞᱚᱢ ᱠᱟᱛᱮ ᱟᱫᱚ ᱵᱚ ᱮᱛᱚᱦᱚᱵ ᱞᱮᱜᱮ᱾ ᱟᱹᱭᱟᱹᱛ ᱨᱮ ᱢᱩᱛᱟᱹᱱ ᱟᱨ ᱠᱟᱱᱣᱟ ᱨᱮᱱᱟᱜ ᱛᱚᱯᱚᱞ ᱠᱟᱛᱷᱟ ᱫᱚ ᱞᱟᱹᱭ ᱟᱠᱟᱱᱟ᱾ ᱚᱱᱟ ᱠᱤᱱ ᱨᱮ ᱥᱟᱹᱜᱟᱹᱭ ᱜᱟᱹᱱᱟᱹᱴ ᱫᱚ ᱵᱟᱝ ᱞᱟᱹᱠᱛᱤᱭᱟ, ᱥᱟᱸᱜᱟᱲ ᱠᱚᱣᱟᱜ ᱜᱮ ᱞᱟᱹᱠᱛᱤᱭᱟ᱾ ᱛᱚᱵᱮ ᱟᱵᱚ ᱪᱮᱫ ᱢᱮᱱ ᱠᱟᱫᱟ? ᱟᱹᱭᱟᱹᱛ ᱨᱮᱫᱚ ᱱᱟᱦᱟᱜ ᱢᱩᱛᱟᱹᱱ ᱟᱨ ᱠᱟᱱᱣᱟ ᱛᱚᱯᱚᱞ ᱠᱟᱛᱷᱟ ᱜᱮ ᱞᱟᱹᱭ ᱟᱠᱟᱱᱟ᱾ ᱚᱱᱟ ᱠᱤᱱ ᱨᱮ ᱥᱟᱹᱜᱟᱹᱭ ᱜᱟᱹᱱᱟᱹᱴ ᱫᱚ ᱵᱟᱝ ᱞᱟᱹᱭ ᱟᱠᱟᱱᱟ, ᱥᱟᱸᱜᱟᱲ ᱠᱚᱣᱟᱜ ᱜᱮ ᱞᱟᱹᱠᱛᱤᱭᱟ᱾ ᱛᱚᱵᱮ ᱱᱚᱰᱮ ᱟᱵᱚ ᱥᱟᱸᱜᱟᱲ ᱠᱚᱫᱚ ᱢᱚᱬᱮ ᱛᱷᱚᱠ ᱨᱮ ᱦᱟᱹᱴᱤᱧ ᱟᱠᱟᱱᱟ᱾ ᱟᱵᱚ ᱱᱚᱣᱟ ᱡᱟᱦᱟᱸ ᱥᱟᱸᱜᱟᱲ ᱵᱚᱱ ᱯᱟᱲᱦᱟᱣᱮᱫᱼᱟ, ᱚᱱᱟ ᱥᱟᱸᱜᱟᱲ ᱫᱚ ᱱᱟᱦᱟᱜ ᱟᱵᱚ ᱢᱚᱬᱮ ᱛᱷᱚᱠ ᱨᱮ ᱦᱟᱹᱴᱤᱧ ᱟᱠᱟᱱᱟ᱾ ᱢᱤᱫ ᱨᱮ ᱦᱩᱭᱩᱜ ᱠᱟᱱᱟ ᱱᱤᱡ ᱡᱚᱛᱚᱥ, ᱵᱟᱨ ᱨᱮ ᱦᱩᱭᱩᱜ ᱠᱟᱱᱟ ᱥᱟᱛᱟᱢ, ᱛᱟᱨᱯᱚᱨᱮ ᱯᱮ ᱨᱮ ᱦᱩᱭᱩᱜ ᱠᱟᱱᱟ ᱪᱟᱛᱟᱞ, ᱯᱩᱱ ᱨᱮ ᱦᱩᱭᱩᱜ ᱠᱟᱱᱟ ᱴᱷᱟᱛᱟᱣ, ᱟᱨ ᱢᱚᱬᱮ ᱨᱮᱫᱚ ᱦᱩᱭᱩᱜ ᱠᱟᱱᱟ ᱦᱟᱛᱟᱢ ᱥᱟᱹᱜᱟᱹᱭ᱾ ᱛᱚᱵᱮ ᱢᱟᱲᱟᱝ ᱨᱮ ᱥᱟᱸᱜᱟᱲ ᱠᱚᱣᱟᱜ ᱠᱟᱹᱢᱤ ᱟᱨ ᱩᱱᱠᱩᱣᱟᱜ ᱜᱟᱹᱱᱟᱹᱴ ᱵᱚᱱ ᱯᱟᱲᱦᱟᱣᱟ᱾ ᱥᱟᱸᱜᱟᱲ ᱠᱚᱣᱟᱜ ᱠᱟᱹᱢᱤ ᱟᱨ ᱩᱱᱠᱩᱣᱟᱜ ᱜᱟᱹᱱᱟᱹᱴ᱾ ᱛᱚ ᱟᱵᱚ ᱱᱚᱰᱮ ᱡᱮ ᱥᱟᱸᱜᱟᱲ ᱢᱚᱬᱮ ᱛᱷᱚᱠ ᱨᱮᱵᱚᱱ ᱦᱟᱹᱴᱤᱧ ᱟᱠᱟᱫᱼᱟ, ᱯᱩᱭᱞᱩ ᱨᱮ ᱟᱵᱚ ᱵᱚᱱ ᱧᱮᱞᱮᱭᱟ ᱡᱚᱛᱚᱥ᱾ ᱡᱚᱛᱚᱥ ᱢᱩᱛᱟᱹᱱ ᱟᱡᱟᱜ, ᱡᱚᱛᱚᱥ ᱫᱚ ᱚᱠᱟ ᱵᱚᱱ ᱢᱮᱛᱟᱜ ᱠᱟᱱᱟ? ᱢᱩᱛᱟᱹᱱ ᱟᱡᱟᱜ ᱠᱟᱹᱢᱤ ᱞᱟᱹᱜᱤᱫ ᱚᱠᱟ ᱪᱮᱛᱟᱱᱮ ᱡᱚᱥᱟ, ᱚᱱᱟᱜᱮ ᱡᱚᱛᱚᱥ᱾ ᱢᱩᱛᱟᱹᱱ ᱟᱡᱟᱜ ᱠᱟᱹᱢᱤ ᱞᱟᱹᱜᱤᱫ ᱚᱠᱟ ᱪᱮᱛᱟᱱᱮ ᱡᱚᱥᱟ, ᱚᱱᱟᱜᱮ ᱟᱵᱚ ᱫᱚ ᱪᱮᱫ ᱵᱚᱱ ᱢᱮᱛᱟᱜ ᱠᱟᱱᱟ? ᱡᱚᱛᱚᱥ ᱫᱚ᱾ ᱛᱚ ᱩᱱᱤᱭᱟᱜ ᱥᱟᱹᱜᱟᱹᱭ ᱜᱟᱹᱱᱟᱹᱴ ᱠᱚᱫᱚ ᱚᱠᱟ ᱠᱚ ᱠᱟᱱᱟ? ᱵᱟᱝᱟ, ᱱᱚᱣᱟ ᱠᱚ ᱠᱟᱱ ᱛᱟᱭᱟ: ᱛᱮ, ᱛᱮᱡ, ᱛᱮ, ᱛᱮᱱ, ᱱᱮ, ᱫᱷᱟᱹᱨᱤᱡ ᱟᱨ ᱦᱟᱹᱵᱤᱡ᱾ ᱱᱚᱜᱼᱚ ᱱᱚᱣᱟ ᱠᱚ ᱟᱡᱟᱜ ᱡᱚᱛᱚᱥ ᱢᱩᱛᱟᱹᱱᱟᱜ ᱜᱟᱹᱱᱟᱹᱴ ᱛᱟᱭ ᱫᱚ᱾ ᱚᱱᱟ ᱧᱮᱪᱮᱞ ᱵᱚᱱ ᱧᱮᱞᱟ᱾ ᱟᱫᱚ ᱚᱱᱟ ᱤᱭᱟᱹ ᱨᱮᱫᱚ ᱱᱟᱦᱟᱜ ᱵᱟᱹᱧ ᱚᱞᱮᱜᱼᱟ, ᱱᱚᱰᱮ ᱜᱮ ᱟᱸᱡᱚᱢ ᱛᱚᱵᱮ ᱯᱟᱲᱦᱟᱣ ᱛᱮᱜᱮᱧ ᱟᱸᱡᱚᱢ ᱟᱯᱮ ᱠᱟᱱᱟ ᱱᱟᱦᱟᱜ, ᱟᱨᱤᱧ ᱞᱟᱹᱭ ᱟᱯᱮᱭᱟ᱾ ᱧᱮᱪᱮᱞ ᱪᱮᱫ ᱦᱩᱭᱩᱜ ᱠᱟᱱᱟ? ᱦᱚᱲ ᱠᱚ ᱚᱲᱟᱜ ᱛᱮᱠᱚ ᱨᱩᱣᱟᱹᱲ ᱠᱟᱱᱟ᱾ ᱥᱮᱛᱟ ᱛᱩᱭᱩ ᱛᱮᱡ ᱮ ᱥᱟᱵ ᱠᱮᱫᱮᱭᱟ᱾ ᱩᱱᱤ ᱤᱧ ᱛᱮᱡ ᱮ ᱢᱮᱛᱟᱫᱤᱧᱟ᱾ ᱜᱟᱹᱭ ᱠᱚ ᱟᱹᱭᱩᱵ ᱫᱷᱟᱹᱨᱤᱡ ᱠᱚ ᱟᱹᱛᱤᱧᱟ᱾ ᱚᱱᱟ ᱟᱹᱛᱩ ᱫᱷᱟᱹᱨᱤᱡ ᱫᱚ ᱵᱟᱡᱟᱨ ᱢᱮᱱᱟᱜᱼᱟ᱾ ᱚᱱᱟ ᱟᱹᱛᱩ ᱫᱷᱟᱹᱨᱤᱡ ᱫᱚ ᱵᱟᱡᱟᱨ ᱢᱮᱱᱟᱜᱼᱟ᱾ ᱟᱪᱪᱷᱟ, ᱱᱚᱰᱮ ᱤᱧ ᱜᱟᱹᱱᱟᱹᱴ ᱪᱮᱫ ᱪᱮᱫ ᱠᱚᱧ ᱞᱟᱹᱭᱟᱫ ᱠᱚᱣᱟ ᱛᱟᱵᱚᱱᱟ? ᱛᱮ, ᱛᱮᱡ᱾ ᱟᱵᱚ ᱧᱮᱞ ᱵᱚᱱ ᱧᱮᱞᱟ, ᱦᱚᱲ ᱠᱚ ᱚᱲᱟᱜ ᱛᱮᱠᱚ ᱨᱩᱣᱟᱹᱲ ᱠᱟᱱᱟ᱾ ᱱᱚᱰᱮ ᱢᱤᱫᱴᱟᱝ ᱛᱮᱠᱚ ᱡᱟᱦᱟᱸ ᱧᱟᱢᱚᱜ ᱠᱟᱱᱟ, ᱛᱮ ᱚᱸᱰᱮ ᱜᱟᱹᱱᱟᱹᱴ ᱟᱠᱟᱱᱟ᱾ ᱤᱱᱟᱹ ᱛᱟᱭᱚᱢ ᱥᱮᱛᱟ ᱛᱩᱭᱩ ᱛᱮᱡ ᱮ ᱥᱟᱵ ᱠᱮᱫᱮᱭᱟ᱾ ᱩᱱᱤ ᱛᱩᱭᱩ, ᱩᱱᱤ ᱛᱮᱡ, ᱚᱱᱟ ᱛᱮ ᱜᱟᱹᱱᱟᱹᱴ ᱟᱠᱟᱫᱼᱟᱭ᱾ ᱩᱱᱤ ᱫᱚ ᱦᱩᱭᱩᱜ ᱠᱟᱱᱟ ᱡᱚᱛᱚᱥ ᱜᱟᱹᱱᱟᱹᱴ ᱵᱚᱱ ᱢᱮᱛᱟᱭ ᱠᱟᱱᱟ, ᱡᱚᱛᱚᱥ ᱨᱮ ᱱᱟᱦᱟᱜ ᱮ ᱪᱟᱞᱟᱜ ᱠᱟᱱᱟ᱾ ᱤᱱᱟᱹ ᱛᱟᱭᱚᱢ ᱟᱨ ᱢᱤᱫᱴᱟᱝ ᱡᱚᱛᱚᱥ ᱜᱟᱹᱱᱟᱹᱴ, ᱩᱱᱤ ᱤᱧ ᱛᱮᱡ ᱮ ᱢᱮᱛᱟᱫᱤᱧᱟ᱾ ᱤᱧ ᱛᱮᱡ ᱡᱟᱦᱟᱸ, ᱚᱱᱟ ᱛᱮᱡ ᱛᱮᱜᱮ ᱱᱟᱦᱟᱜ ᱩᱱᱤ ᱫᱚ ᱱᱟᱦᱟᱜ ᱟᱵᱚ ᱡᱚᱛᱚᱥ ᱜᱟᱹᱱᱟᱹᱴ ᱨᱮ ᱪᱟᱞᱟᱜᱼᱟᱭ, ᱚᱱᱟ ᱜᱮ ᱡᱚᱛᱚᱥ ᱨᱤᱱᱤᱡ ᱜᱟᱹᱱᱟᱹᱴ ᱛᱮᱫ ᱠᱟᱱᱟᱭ᱾ ᱤᱱᱟᱹ ᱛᱟᱭᱚᱢ ᱜᱟᱹᱭ ᱠᱚ ᱟᱹᱭᱩᱵ ᱫᱷᱟᱹᱨᱤᱡ ᱠᱚ ᱟᱹᱛᱤᱧᱟ᱾ ᱱᱚᱜᱼᱚ ᱱᱟ ᱫᱷᱟᱹᱨᱤᱡ ᱢᱤᱫᱴᱟᱝ ᱟᱵᱚ ᱩᱱᱤᱭᱟᱜ ᱥᱟᱹᱜᱟᱹᱭ ᱜᱟᱹᱱᱟᱹᱴ ᱫᱚ᱾ ᱚᱱᱟ ᱟᱹᱛᱩ ᱫᱷᱟᱹᱨᱤᱡ ᱫᱚ ᱵᱟᱡᱟᱨ ᱢᱮᱱᱟᱜᱼᱟ᱾ ᱛᱤᱱᱟᱹᱜ ᱫᱷᱟᱹᱨᱤᱡ? ᱚᱱᱟ ᱟᱹᱛᱩ ᱫᱷᱟᱹᱨᱤᱡ ᱫᱚ, ᱵᱟᱡᱟᱨ ᱫᱚ ᱵᱟᱝᱟ, ᱵᱷᱩᱞᱤᱧ ᱞᱟᱹᱭᱮᱫ ᱛᱟᱦᱮᱸᱫ, ᱥᱚᱨᱤ᱾ ᱚᱱᱟ ᱟᱹᱛᱩ ᱫᱷᱟᱹᱨᱤᱡ ᱫᱚ ᱰᱟᱦᱟᱨ ᱢᱮᱱᱟᱜᱼᱟ᱾ ᱛᱟᱦᱚᱞᱮ ᱤᱱᱟᱹ ᱛᱟᱭᱚᱢ ᱟᱵᱚ ᱵᱚᱱ ᱯᱟᱲᱦᱟᱣᱟ ᱥᱟᱛᱟᱢ᱾ ᱥᱟᱛᱟᱢ ᱚᱠᱟ ᱵᱚᱱ ᱢᱮᱛᱟᱜᱼᱟ? ᱥᱟᱛᱟᱢ ᱫᱚ ᱱᱚᱣᱟ ᱵᱚᱱ ᱢᱮᱛᱟᱜᱼᱟ, ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭ ᱛᱮ ᱥᱟᱯᱟᱵᱚᱜᱼᱟ ᱠᱟᱱᱟ, ᱩᱱᱤ ᱜᱮ ᱥᱟᱛᱟᱢ ᱫᱚᱵᱚᱱ ᱢᱮᱛᱟᱭᱟ᱾ ᱪᱮᱫ ᱞᱮᱠᱟ? ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭ ᱛᱮ ᱥᱟᱯᱟᱵᱚᱜ ᱠᱟᱱᱟ, ᱩᱱᱤ ᱜᱮ ᱱᱟᱦᱟᱜ ᱟᱵᱚ ᱫᱚ ᱥᱟᱛᱟᱢ ᱵᱚᱱ ᱢᱮᱛᱟᱭᱟ᱾ ᱟᱪᱪᱷᱟ, ᱥᱟᱛᱟᱢ, ᱚᱱᱟ ᱨᱮᱱᱟᱜ ᱥᱟᱹᱜᱟᱹᱭ ᱜᱟᱹᱱᱟᱹᱴ ᱠᱚᱫᱚ ᱪᱮᱫ ᱪᱮᱫ ᱠᱚ ᱠᱟᱱᱟ? ᱚᱱᱟ ᱨᱮᱭᱟᱜ ᱥᱟᱹᱜᱟᱹᱭ ᱜᱟᱹᱱᱟᱹᱴ ᱢᱟ, ᱥᱟᱛᱟᱢ ᱨᱮᱭᱟᱜ ᱥᱟᱹᱜᱟᱹᱭ ᱜᱟᱹᱱᱟᱹᱴ ᱫᱚ ᱦᱩᱭᱩᱜ ᱠᱟᱱᱟ ᱛᱮ, ᱛᱮ, ᱟᱛᱮ, ᱦᱚᱛᱮ, ᱦᱚᱛᱮᱛᱮ᱾ ᱛᱮ, ᱟᱛᱮ, ᱦᱚᱛᱮ, ᱦᱚᱛᱮᱛᱮ᱾ ᱚᱱᱟ ᱪᱮᱫ ᱞᱮᱠᱟ ᱤᱭᱟᱹᱛᱮ ᱨᱮ ᱜᱟᱵᱟᱱᱚᱜ ᱠᱟᱱᱟ, ᱚᱱᱟ ᱧᱮᱞ ᱞᱟᱜᱟᱵᱚᱱ᱾ ᱧᱮᱞ ᱢᱤᱫᱴᱤᱡ ᱵᱚᱱ ᱧᱮᱞᱟ᱾ ᱛᱮ, ᱠᱟᱹᱱᱦᱩ ᱴᱮᱸᱜᱚᱡ ᱛᱮ ᱥᱟᱦᱟᱱ ᱮ ᱯᱟᱲᱟᱜ ᱮᱫᱟ᱾ ᱠᱟᱹᱱᱦᱩ ᱴᱮᱸᱜᱚᱡ ᱛᱮ, ᱪᱮᱫ ᱛᱮ? ᱴᱮᱸᱜᱚᱡ ᱛᱮ, ᱩᱱᱤ ᱛᱮ ᱦᱟᱸᱜ ᱮ, ᱩᱱᱤᱭᱟᱜ ᱥᱟᱹᱜᱟᱹᱭ ᱜᱟᱹᱱᱟᱹᱴ ᱠᱟᱱ ᱛᱟᱭᱟ ᱥᱟᱛᱟᱢ ᱨᱤᱱᱤᱡ, ᱥᱟᱦᱟᱱ ᱮ ᱯᱟᱲᱟᱜ ᱮᱫᱟ᱾ ᱚᱱᱠᱟ ᱜᱮ ᱟᱨ ᱢᱤᱫᱴᱤᱡ ᱵᱚᱱ ᱧᱮᱞᱟ, ᱟᱛᱮᱭᱟᱜ᱾ ᱜᱤᱫᱽᱨᱟᱹ ᱠᱚ ᱯᱚᱛᱚᱵ ᱟᱛᱮ ᱥᱠᱩᱞ ᱛᱮᱠᱚ ᱥᱮᱱᱚᱜ ᱠᱟᱱᱟ᱾ ᱩᱱᱤ ᱯᱚᱛᱚᱵ, ᱚᱱᱟ ᱟᱛᱮ, ᱱᱚᱜᱼᱚ ᱱᱟ ᱫᱚ ᱦᱩᱭᱩᱜ ᱠᱟᱱᱟ ᱥᱟᱛᱟᱢ, ᱦᱮᱸ᱾ ᱛᱟᱦᱚᱞᱮ ᱥᱟᱛᱟᱢ ᱜᱟᱹᱱᱟᱹᱴ ᱠᱟᱱᱟ ᱱᱚᱣᱟ ᱫᱚ᱾ ᱤᱱᱟᱹ ᱛᱟᱭᱚᱢ ᱟᱨ ᱢᱤᱫᱴᱤᱡ ᱟᱵᱚ ᱧᱮᱞᱟ, ᱦᱚᱛᱮᱛᱮ᱾ ᱦᱚᱛᱮᱛᱮ ᱦᱩᱭᱩᱜ ᱠᱟᱱᱟ ᱪᱮᱫ? ᱩᱱᱤ ᱦᱚᱛᱮᱛᱮ ᱱᱚᱣᱟ ᱯᱚᱛᱚᱵ ᱫᱚ ᱪᱷᱟᱯᱟ ᱟᱠᱟᱱᱟ᱾ ᱩᱱᱤ ᱦᱚᱛᱮᱛᱮ᱾ ᱛᱟᱦᱚᱞᱮ ᱱᱚᱣᱟ ᱫᱚ ᱟᱵᱚ ᱪᱮᱫ ᱵᱚᱱ ᱢᱮᱛᱟᱜ ᱠᱟᱱᱟ? ᱱᱚᱜᱼᱚ ᱱᱚᱣᱟ ᱠᱚᱫᱚ ᱢᱤᱢᱤᱫᱴᱟᱝ ᱥᱟᱛᱟᱢ ᱜᱟᱹᱱᱟᱹᱴ ᱨᱮᱱᱟᱜ ᱧᱮᱪᱮᱞ ᱠᱟᱱᱟ᱾ ᱱᱚᱝᱠᱟ ᱱᱚᱣᱟ ᱥᱟᱛᱟᱵ ᱜᱟᱹᱱᱟᱹᱴ ᱨᱮᱫᱚ ᱵᱮᱵᱚᱦᱟᱨᱚᱜ ᱠᱟᱱᱟ᱾ ᱤᱱᱟᱹ ᱛᱟᱭᱚᱢ ᱯᱮ ᱨᱮᱵᱚᱱ ᱧᱮᱞᱟ ᱪᱟᱛᱚᱞ᱾ ᱪᱟᱛᱚᱞ, ᱵᱟᱝᱟ, ᱪᱟᱛᱚᱞ ᱫᱚ ᱵᱟᱝᱟ, ᱪᱟᱛᱟᱞ, ᱦᱮᱸ, ᱪᱟᱛᱟᱞ᱾ ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭ ᱡᱟᱦᱟᱱᱟᱜ ᱮ ᱪᱟᱞᱟᱭ ᱠᱟᱱᱟ, ᱩᱱᱤᱜᱮ ᱪᱟᱛᱟᱞ᱾ ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭ ᱡᱟᱦᱟᱱᱟᱜ ᱮ ᱪᱟᱞᱟᱭ ᱠᱟᱱᱟ, ᱚᱱᱟᱜᱮ ᱱᱟᱦᱟᱜ ᱟᱵᱚ ᱵᱚᱱ ᱢᱮᱛᱟᱜ ᱠᱟᱱᱟ ᱪᱟᱛᱟᱞ ᱫᱚ᱾ ᱟᱪᱪᱷᱟ, ᱩᱱᱤᱭᱟᱜ ᱥᱟᱹᱜᱟᱹᱭ ᱜᱟᱹᱱᱟᱹᱴ ᱫᱚ ᱚᱠᱟ ᱠᱚ ᱠᱟᱱᱟ? ᱩᱱᱤᱭᱟᱜ ᱥᱟᱹᱜᱟᱹᱭ ᱜᱟᱹᱱᱟᱹᱴ ᱫᱚ ᱱᱚᱣᱟ ᱠᱚ ᱠᱟᱱᱟ: ᱠᱷᱚᱱ, ᱠᱷᱚᱡ, ᱴᱷᱮᱱ ᱠᱷᱚᱱ, ᱴᱷᱮᱠᱚᱱ, ᱴᱷᱮᱱ ᱠᱷᱚᱡ, ᱴᱷᱮᱠᱚᱡ᱾ ᱱᱚᱣᱟ ᱠᱚᱫᱚ ᱡᱚᱛᱚ, ᱱᱚᱣᱟ ᱠᱚᱫᱚ ᱚᱠᱛᱚ ᱞᱟᱹᱜᱤᱫ ᱦᱚᱸ ᱞᱟᱜᱟᱛᱚᱜᱼᱟ᱾ ᱟᱪᱪᱷᱟ, ᱚᱠᱛᱚ ᱞᱟᱹᱜᱤᱫ ᱦᱚᱸ ᱞᱟᱜᱟᱛᱚᱜ ᱜᱮᱭᱟ᱾ ᱛᱚᱵᱮ ᱚᱱᱟ ᱨᱮᱭᱟᱜ ᱧᱮᱪᱮᱞ ᱠᱟᱹᱴᱤᱡ ᱵᱚᱱ ᱧᱮᱞ ᱧᱚᱜ ᱞᱮᱜᱮ᱾ ᱠᱷᱚᱱ, ᱦᱚᱲ ᱠᱚ ᱵᱤᱨ ᱠᱷᱚᱱ ᱠᱚ ᱨᱩᱣᱟᱹᱲ ᱠᱟᱱᱟ᱾ ᱚᱸᱰᱮ ᱩᱱᱤ ᱠᱷᱚᱱ ᱞᱟᱜᱟᱣ ᱠᱟᱱᱟ, ᱩᱱᱤ ᱫᱚ ᱦᱟᱸᱜ ᱪᱟᱛᱟᱞ ᱜᱟᱹᱱᱟᱹᱴ ᱠᱟᱱᱟᱭ ᱱᱟᱦᱟᱜ᱾ ᱤᱱᱟᱹ ᱛᱟᱭᱚᱢ ᱴᱷᱮᱱ ᱠᱷᱚᱱ ᱵᱚᱱ ᱧᱮᱞᱟ, ᱩᱱᱤ ᱴᱷᱮᱱ ᱠᱷᱚᱱ ᱴᱟᱠᱟ ᱟᱹᱜᱩᱭ ᱢᱮ᱾ ᱩᱱᱤ ᱚᱱᱟ ᱴᱷᱮᱱ ᱠᱷᱚᱱ᱾ ᱧᱮᱞ ᱠᱮᱜᱼᱟ ᱯᱮ? ᱟᱨ ᱢᱤᱫᱴᱤᱡ ᱠᱷᱚᱱ ᱦᱩᱭᱩᱜ ᱠᱟᱱᱟ, ᱜᱟᱹᱭ ᱠᱚ ᱥᱮᱛᱟᱜ ᱠᱷᱚᱱ ᱟᱹᱭᱩᱵ ᱫᱷᱟᱹᱨᱤᱡ ᱠᱚ ᱟᱹᱛᱤᱧᱟ, ᱠᱷᱚᱱ᱾ ᱟᱪᱪᱷᱟ, ᱱᱚᱝᱠᱟ ᱟᱵᱚ ᱪᱟᱛᱟᱞ ᱜᱟᱹᱱᱟᱹᱴ ᱵᱚᱱ ᱯᱟᱲᱦᱟᱣ ᱠᱮᱫᱟ᱾ ᱟᱨ ᱢᱤᱫᱴᱤᱡ ᱱᱤᱛᱚᱜ ᱯᱩᱱ ᱨᱮᱵᱚᱱ ᱯᱟᱲᱦᱟᱣᱟ, ᱴᱷᱟᱛᱟᱣ᱾ ᱴᱷᱟᱛᱟᱣ ᱪᱮᱫ ᱠᱟᱱᱟ? ᱴᱷᱟᱛᱟᱣ ᱫᱚ ᱚᱠᱟ ᱵᱚᱱ ᱢᱮᱛᱟᱜ ᱠᱟᱱᱟ? ᱡᱮ ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭ ᱴᱷᱟᱶ ᱮ ᱮᱢᱟᱭ ᱠᱟᱱᱟ ᱟᱨ ᱵᱟᱝ ᱮ ᱩᱫᱩᱜ ᱟᱭ ᱠᱟᱱᱟ, ᱩᱱᱤ ᱜᱮ ᱱᱟᱦᱟᱜ ᱟᱵᱚ ᱫᱚ ᱴᱷᱟᱛᱟᱣ ᱵᱚᱱ ᱢᱮᱛᱟᱭᱟ᱾ ᱛᱟᱦᱚᱞᱮ ᱴᱷᱟᱛᱟᱣ ᱚᱠᱚᱭ? ᱢᱩᱛᱟᱹᱱ ᱟᱡᱟᱜ ᱠᱟᱹᱢᱤ ᱞᱟᱹᱜᱤᱫ ᱚᱠᱚᱭ ᱴᱷᱟᱶ ᱮ ᱮᱢᱟᱭ ᱠᱟᱱᱟ ᱟᱨ ᱵᱟᱝ ᱮ ᱩᱫᱩᱜ ᱟᱭ ᱠᱟᱱᱟ, ᱩᱱᱤ ᱜᱮ ᱱᱟᱦᱟᱜ ᱟᱵᱚ ᱴᱷᱟᱛᱟᱣ ᱵᱚᱱ ᱢᱮᱛᱟᱭᱟ᱾ ᱚᱱᱟ ᱨᱮᱭᱟᱜ ᱥᱟᱹᱜᱟᱹᱭ ᱜᱟᱹᱱᱟᱹᱴ ᱠᱚᱫᱚ ᱦᱩᱭᱩᱜ ᱠᱟᱱᱟ, ᱚᱱᱟ ᱨᱮᱭᱟᱜ ᱥᱟᱹᱜᱟᱹᱭ ᱜᱟᱹᱱᱟᱹᱴ ᱠᱚᱫᱚ ᱪᱮᱫ ᱪᱮᱫ? ᱨᱮ, ᱴᱷᱮᱱ᱾ ᱱᱚᱣᱟ ᱫᱚ ᱚᱠᱛᱚ ᱞᱟᱹᱜᱤᱫ ᱦᱚᱸ ᱞᱟᱜᱟᱛᱚᱜ ᱜᱮᱭᱟ᱾ ᱧᱮᱪᱮᱞ ᱢᱤᱫᱴᱤᱡ ᱵᱚᱱ ᱧᱮᱞᱟ ᱱᱤᱛᱚᱜ᱾ ᱨᱮ, ᱨᱮ ᱴᱷᱮᱱ, ᱦᱮᱸ᱾ ᱛᱟᱨᱯᱚᱨᱮ ᱧᱮᱪᱮᱫ ᱵᱚᱞᱚ ᱨᱮ ᱨᱮᱱᱟᱜ ᱚᱠᱟ ᱞᱮᱠᱟ ᱞᱟᱜᱟᱛᱚᱜ ᱠᱟᱱᱟ? ᱚᱱᱟ ᱫᱟᱨᱮ ᱨᱮ ᱵᱤᱧ ᱢᱮᱱᱟᱭᱟ᱾ ᱧᱮᱞ ᱠᱮᱫ ᱛᱟᱵᱚᱱ ᱨᱮ ᱞᱟᱜᱟᱣ, ᱚᱱᱟ ᱫᱟᱨᱮ ᱨᱮ ᱵᱤᱧ ᱢᱮᱱᱟᱭᱟ, ᱚᱱᱟ ᱨᱮ ᱫᱚ ᱦᱩᱭᱱᱟ ᱥᱮ ᱴᱷᱟᱛᱟᱣ ᱜᱟᱹᱱᱟᱹᱴ, ᱦᱮᱸ᱾ ᱤᱱᱟᱹ ᱛᱟᱭᱚᱢ ᱦᱩᱭᱩᱜ ᱠᱟᱱᱟ ᱴᱷᱮᱱ᱾ ᱠᱟᱹᱨᱩ ᱴᱷᱮᱱ ᱴᱟᱠᱟ ᱢᱮᱱᱟᱜᱼᱟ᱾ ᱠᱟᱹᱨᱩ ᱴᱷᱮᱱ, ᱧᱮᱞ ᱠᱮᱜᱼᱟ ᱯᱮ, ᱚᱱᱟ ᱫᱚ ᱦᱩᱭᱱᱟ ᱴᱷᱟᱛᱟᱣ ᱜᱟᱹᱱᱟᱹᱴ᱾ ᱟᱨ ᱢᱤᱫᱴᱮᱱ ᱦᱩᱭᱩᱜ ᱠᱟᱱᱟ ᱨᱮ, ᱨᱮ ᱨᱮ ᱦᱩᱭᱩᱜ ᱠᱟᱱᱟ ᱥᱮᱛᱟᱜ ᱨᱮ ᱫᱟᱹᱛᱟᱹᱱᱚᱜ ᱞᱮᱠ ᱠᱟᱱᱟ᱾ ᱧᱮᱞ ᱠᱮᱫ ᱛᱟᱵᱚᱱ ᱯᱮ, ᱛᱟᱦᱚᱞᱮ ᱱᱚᱣᱟ ᱫᱚ ᱴᱷᱟᱛᱟᱣ ᱫᱚ ᱱᱚᱝᱠᱟ ᱦᱩᱭᱩᱜ ᱠᱟᱱᱟ, ᱦᱮᱸ᱾ ᱴᱷᱟᱛᱟᱣ ᱜᱟᱹᱱᱟᱹᱴ᱾ ᱤᱱᱟᱹ ᱛᱟᱭᱚᱢ ᱦᱩᱭᱩᱜ ᱠᱟᱱᱟ ᱥᱟᱹᱜᱟᱹᱭ, ᱜᱟᱹᱱᱟᱹᱴ ᱵᱟ ᱥᱟᱹᱜᱟᱹᱭ᱾ ᱤᱱᱟᱹ ᱯᱚᱨᱮ ᱦᱩᱭᱩᱜ ᱠᱟᱱᱟ ᱦᱟᱛᱟᱢ ᱥᱟᱹᱜᱟᱹᱭ᱾ ᱦᱟᱛᱟᱢ, ᱦᱟᱛᱟᱢ ᱥᱟᱹᱜᱟᱹᱭ ᱫᱚ ᱚᱠᱟ ᱵᱚᱱ ᱢᱮᱛᱟᱜᱼᱟ? ᱱᱚᱣᱟ ᱦᱟᱛᱟᱢ ᱥᱟᱹᱜᱟᱹᱭ ᱱᱚᱣᱟ ᱵᱚᱱ ᱢᱮᱛᱟᱜ ᱠᱟᱱᱟ ᱟᱹᱭᱟᱹᱛ ᱨᱮ ᱢᱤᱢᱤᱫ ᱟᱹᱲᱟᱹ ᱫᱚ ᱡᱟᱦᱟᱸᱭ ᱵᱟᱝ ᱡᱟᱦᱟᱸᱭ ᱮᱴᱟᱜ ᱟᱹᱲᱟᱹᱭ ᱦᱟᱢ ᱫᱚᱦᱚ ᱠᱟᱜᱼᱟ᱾ ᱪᱮᱫ ᱞᱮᱠᱟ ᱵᱮᱱ ᱞᱟᱹᱭ ᱠᱮᱫ ᱛᱟᱵᱚᱱᱟ? ᱡᱮ ᱥᱟᱹᱜᱟᱹᱭ ᱨᱮ ᱢᱤᱫ ᱟᱹᱲᱟᱹ ᱫᱚ ᱡᱟᱦᱟᱸᱭ ᱵᱟᱝ ᱡᱟᱦᱟᱱ ᱮᱴᱟᱜ ᱟᱹᱲᱟᱹᱭ ᱦᱟᱢ ᱫᱚᱦᱚ ᱠᱟᱜᱼᱟ, ᱚᱱᱟ ᱜᱮ ᱱᱟᱦᱟᱜ ᱦᱟᱛᱟᱢ ᱥᱟᱹᱜᱟᱹᱭ ᱵᱚ ᱢᱮᱛᱟᱜᱼᱟ᱾ ᱚᱱᱟ ᱦᱟᱢ ᱢᱟᱱᱮ ᱫᱚ ᱦᱩᱭᱩᱜ ᱠᱟᱱᱟ ᱟᱵᱚ ᱢᱮᱱᱮᱫ ᱦᱟᱛᱟᱣ᱾ ᱦᱟᱢ ᱨᱮᱱᱟᱜ ᱢᱮᱱᱮᱫ ᱦᱩᱭᱩᱜ ᱠᱟᱱᱟ ᱦᱟᱛᱟᱣ᱾ ᱛᱚ ᱡᱮᱞᱮᱠᱟ ᱟᱵᱚ ᱵᱚᱱ ᱢᱮᱱᱟ, ᱫᱟᱨᱮ ᱨᱮᱭᱟᱜ ᱥᱟᱠᱟᱢ, ᱥᱤᱫᱚᱣᱟᱜ ᱥᱟᱨ, ᱵᱩᱨᱩ ᱨᱤᱱ ᱡᱟᱱᱣᱟ ᱠᱚ, ᱠᱟᱹᱨᱩᱭᱤᱡ ᱥᱮᱛᱟ᱾ ᱱᱚᱰᱮ ᱧᱮᱞ ᱛᱟᱵᱚᱱ ᱯᱮ ᱱᱟᱦᱟᱜ, ᱵᱚᱱ ᱧᱮᱞ ᱡᱮ ᱫᱟᱨᱮ ᱨᱮᱱᱟᱜ ᱥᱟᱠᱟᱢ, ᱥᱤᱫᱩᱣᱟᱜ ᱥᱟᱨ, ᱵᱩᱨᱩ ᱨᱤᱱ ᱡᱟᱱᱣᱟ ᱠᱚ, ᱠᱟᱹᱨᱩᱭᱤᱡ ᱥᱮᱛᱟ᱾ ᱱᱚᱰᱮ ᱥᱟᱠᱟᱢ, ᱥᱟᱠᱟᱢ ᱛᱮᱫ ᱫᱚ ᱦᱩᱭᱩᱜ ᱫᱚ ᱫᱟᱨᱮ, ᱥᱟᱠᱟᱢ ᱛᱮᱫ ᱫᱚ ᱫᱟᱨᱮ, ᱥᱟᱨ ᱛᱮᱫ ᱫᱚ ᱥᱤᱫᱚ, ᱡᱟᱱᱣᱟ ᱠᱚ, ᱡᱟᱱᱣᱟ ᱠᱚ ᱫᱚ ᱦᱩᱭᱩᱜ ᱠᱟᱱᱟ ᱛᱮᱫ ᱫᱚ ᱵᱩᱨᱩ, ᱟᱨ ᱥᱮᱛᱟ ᱛᱮᱫ ᱫᱚ ᱦᱩᱭᱩᱜ ᱠᱟᱱᱟ ᱠᱟᱹᱨᱩ ᱦᱚᱛᱮᱛᱮ ᱦᱟᱢ ᱟᱠᱟᱱᱟ, ᱵᱟ ᱦᱟᱛᱟᱣ ᱟᱠᱟᱱᱟ᱾ ᱦᱮᱞᱟ ᱠᱤ? ᱚᱱᱟ ᱨᱮᱭᱟᱜ ᱨᱤᱱ ᱤᱡ ᱜᱟᱹᱱᱟᱹᱴ ᱛᱮᱫ ᱠᱚ ᱛᱚᱯᱚᱞ ᱟᱠᱟᱱᱟ᱾ ᱚᱱᱟ ᱨᱮᱭᱟᱜ, ᱦᱮᱸ, ᱨᱮᱭᱟᱜ ᱨᱤᱱ ᱤᱡ ᱚᱱᱟ ᱜᱟᱹᱱᱟᱹᱴ ᱛᱮᱫ ᱛᱚᱯᱚᱞ ᱟᱠᱟᱱᱟ᱾ ᱦᱟᱛᱟᱢ ᱥᱟᱹᱜᱟᱹᱭ ᱵᱚ, ᱟᱪᱪᱷᱟ, ᱱᱚᱣᱟ ᱫᱚ ᱦᱟᱛᱟᱢ ᱥᱟᱹᱜᱟᱹᱭ ᱵᱚ ᱢᱮᱛᱟᱜ ᱠᱟᱱᱟ᱾ ᱫᱟᱨᱮ, ᱥᱤᱫᱩ, ᱵᱩᱨᱩ, ᱠᱟᱹᱨᱩ ᱠᱚᱫᱚ ᱦᱟᱛᱟᱢ ᱵᱚ ᱢᱮᱛᱟᱜ ᱠᱟᱱᱟ᱾ ᱦᱟᱛᱟᱢ, ᱟᱪᱪᱷᱟ᱾ ᱥᱟᱠᱟᱢ ᱥᱟᱨ ᱡᱟᱱᱣᱟ ᱠᱚ ᱥᱮᱛᱟ ᱠᱚᱫᱚ ᱦᱟᱛᱟᱢ ᱠᱚ ᱠᱟᱱᱟ ᱠᱚ᱾ ᱱᱚᱣᱟ ᱨᱮ ᱢᱩᱛᱟᱹᱱ ᱫᱚ ᱦᱟᱦᱟᱢ ᱠᱚ ᱥᱟᱶ, ᱢᱩᱛᱟᱹᱱ ᱫᱚ ᱦᱟᱦᱟᱢ ᱠᱚ ᱥᱟᱶ ᱫᱚ ᱥᱚᱡᱷᱮ ᱜᱟᱯᱟᱛᱮ ᱫᱚ ᱵᱟᱹᱱᱩᱜᱼᱟ᱾ ᱡᱮᱞᱮᱠᱟ ᱦᱟᱪᱟᱢ ᱠᱚ ᱥᱟᱶ ᱥᱚᱡᱷᱮ ᱜᱟᱯᱟᱛᱮ ᱢᱮᱱᱟᱜᱼᱟ᱾ ᱧᱮᱪᱮᱞ, ᱩᱱᱤ ᱰᱟᱠᱛᱚᱨᱟᱜ ᱨᱟᱱ ᱨᱮ ᱡᱚᱢ ᱮᱫᱟ, ᱩᱱᱤ ᱰᱟᱠᱛᱚᱨᱟᱜ ᱨᱟᱱᱮ ᱡᱚᱢ ᱮᱫᱟ᱾ ᱱᱚᱰᱮ ᱩᱱᱤ ᱢᱩᱛᱟᱹᱱ ᱨᱟᱱ ᱛᱮᱫ ᱮ ᱡᱚᱢ ᱮᱫᱟ, ᱰᱟᱠᱛᱚᱨ ᱛᱮᱫ ᱫᱚ ᱵᱟᱝᱟ᱾ ᱦᱮᱸ, ᱩᱱᱤ ᱰᱟᱠᱛᱚᱨᱟᱜ ᱨᱟᱱᱮ ᱡᱚᱢ ᱮᱫᱟ᱾ ᱛᱚ ᱰᱟᱠᱛᱚᱨ ᱫᱚ ᱱᱟᱦᱟᱜ ᱵᱟᱭ ᱡᱚᱢᱮᱫᱟ, ᱰᱟᱠᱛᱚᱨ ᱫᱚ ᱮᱢᱚᱜ ᱠᱟᱱᱟᱭ᱾ ᱥᱤᱫᱩ, ᱩᱱᱤ ᱥᱤᱫᱚ, ᱩᱱᱤ ᱵᱟᱱᱟᱦᱟᱜ ᱵᱚᱦᱚᱜ ᱮ ᱠᱩᱴᱟᱹᱢ ᱠᱩᱴᱟᱹᱢ ᱯᱷᱚᱨᱚ ᱜᱚᱫ ᱠᱟᱜᱼᱟ᱾ ᱥᱤᱫᱩ ᱩᱱᱤ ᱵᱟᱱᱟᱦᱟᱜ ᱵᱚᱦᱚᱜ ᱨᱮ ᱠᱩᱴᱟᱹᱢ ᱯᱷᱚᱨᱚ ᱜᱚᱫ ᱠᱟᱜᱼᱟ᱾ ᱱᱚᱰᱮ ᱢᱩᱛᱟᱹᱱ ᱫᱚ ᱵᱚᱦᱚᱜ ᱮ ᱠᱩᱴᱟᱹᱢ ᱯᱷᱚᱨᱚ ᱜᱚᱫ ᱠᱟᱫᱟ᱾ ᱡᱮᱱᱮᱠ ᱵᱟᱱᱟ ᱛᱮᱫ ᱫᱚ ᱵᱟᱝ᱾ ᱛᱚᱵᱮ ᱛᱮᱦᱮᱧ ᱫᱚ ᱱᱤᱱᱟᱹᱜ ᱜᱮᱵᱚᱱ ᱯᱟᱲᱦᱟᱣᱟ, ᱟᱫᱚ ᱵᱚᱱ ᱢᱩᱪᱟᱹᱫᱟ᱾ ᱟᱨ ᱜᱟᱯᱟ ᱫᱚ ᱱᱟᱣᱟ ᱜᱟᱯᱟ ᱫᱚ ᱠᱟᱱᱣᱟ ᱨᱮᱱᱟᱜ ᱛᱚᱨᱚᱱ ᱤᱧ ᱯᱟᱲᱦᱟᱣ ᱟᱸᱡᱚᱢ ᱟᱯᱮ ᱛᱟᱵᱚᱱᱟ᱾ ᱛᱚᱵᱮ ᱛᱮᱦᱮᱧ ᱫᱚ ᱱᱚᱰᱮ ᱜᱮᱵᱚᱱ ᱢᱩᱪᱟᱹᱫᱟ᱾ ᱢᱟ ᱮᱱᱠᱷᱟᱱ ᱡᱚᱦᱟᱨ᱾